ᱫᱷᱟᱱᱵᱟᱫᱽ ᱦᱚᱥᱯᱤᱴᱟᱞ ᱠᱷᱚᱱ ᱠᱩᱢᱵᱽᱲᱩ ᱞᱮᱱᱟᱭ ᱵᱟᱞᱮ ᱜᱤᱫᱽᱨᱟᱹ᱾ 12 ᱜᱷᱚᱱᱴᱟ ᱛᱟᱭᱚᱢ ᱧᱟᱢ ᱠᱮᱫᱮᱭᱟ ᱠᱚ ᱵᱟᱞᱮ ᱜᱤᱫᱽᱨᱟᱹ᱾ ᱵᱟᱞᱮ ᱜᱤᱫᱽᱨᱟᱹ ᱠᱩᱢᱵᱽᱲᱩ ᱜᱷᱚᱴᱚᱱ ᱨᱮᱱ ᱟᱥᱚᱞ ᱫᱳᱥᱤᱫᱟᱨ ᱚᱠᱚᱭ? ᱠᱟᱹᱲᱤ ᱥᱮ ᱠᱟᱹᱲᱤ ᱥᱟᱡᱟ ᱫᱚ ᱪᱮᱫ ᱵᱚᱞᱮ, ᱡᱟᱦᱟᱸᱭ ᱱᱚᱝᱠᱟ ᱠᱚ ᱠᱟᱹᱢᱤᱭᱮᱫᱟ ᱩᱱᱠᱩ ᱫᱚ ᱥᱟᱡᱟᱭ ᱵᱚᱱ ᱮᱢᱟ ᱠᱚᱣᱟ᱾ ᱦᱚᱥᱯᱤᱴᱟᱞ ᱯᱨᱚᱵᱚᱱᱫᱷᱚᱠ ᱡᱟᱦᱟᱸ ᱠᱟᱱᱟᱭ, ᱩᱱᱤᱭᱟᱜ ᱞᱟᱯᱚᱨᱣᱟᱦᱤ ᱠᱟᱱᱟᱭ, ᱡᱟᱦᱟᱸ ᱫᱚ ᱵᱤᱫᱷᱤ ᱵᱮᱵᱚᱥᱛᱷᱟ ᱥᱟᱹᱦᱤ ᱰᱷᱚᱝ ᱛᱮ ᱵᱟᱭ ᱧᱮᱞᱮᱜᱼᱟ᱾ ᱞᱮᱠᱤᱱ ᱢᱤᱫᱴᱮᱱ ᱵᱟᱹᱲᱩ ᱢᱟᱨᱟᱝ ᱥᱚᱢᱚᱥᱭᱟ ᱠᱤ ᱠᱩᱢᱵᱽᱲᱩᱭᱮᱱᱟ ᱪᱤᱠᱟᱹᱛᱮ, ᱱᱚᱣᱟ ᱢᱤᱫᱴᱮᱱ ᱠᱚᱥᱪᱮᱱ ᱢᱟᱨᱠ ᱱᱚᱰᱮ ᱜᱮ ᱠᱷᱟᱲᱟᱜ ᱠᱟᱱᱟ᱾ ᱥᱟᱱᱟᱢ ᱠᱚ ᱡᱚᱦᱟᱨ ᱜᱮ, ᱟᱯᱮ ᱢᱮᱱᱫᱟ ᱴᱨᱟᱭᱤᱵᱽ ᱴᱤᱵᱷᱤ᱾ ᱟᱨ ᱴᱨᱟᱭᱤᱵᱽ ᱴᱤᱵᱷᱤ ᱱᱚᱰᱮ ᱥᱮᱴᱮᱨ ᱠᱟᱱᱟ ᱫᱷᱟᱱᱵᱟᱫᱽ ᱨᱮ, ᱡᱟᱦᱟᱸ ᱫᱚ ᱥᱟᱹᱦᱤᱫ ᱱᱤᱨᱢᱚᱞ ᱢᱟᱦᱟᱛᱚ ᱱᱚᱰᱮ ᱦᱚᱥᱯᱤᱴᱟᱞ ᱨᱮ, ᱡᱟᱦᱟᱸ ᱫᱚ ᱢᱤᱫᱴᱮᱱ ᱟᱹᱰᱤ ᱢᱟᱨᱟᱝ, ᱵᱟᱨ ᱯᱮ ᱫᱤᱱ ᱠᱷᱚᱱ ᱟᱹᱰᱤ ᱢᱟᱨᱟᱝ ᱞᱟᱹᱴᱩ ᱠᱷᱚᱵᱚᱨ ᱡᱟᱦᱟᱸ ᱯᱟᱥᱱᱟᱣ ᱟᱠᱟᱱᱟ ᱠᱤ ᱱᱚᱰᱮ ᱜᱤᱫᱽᱨᱟᱹᱭ ᱠᱩᱢᱵᱽᱲᱩ ᱟᱠᱟᱱᱟ᱾ ᱱᱚᱰᱮᱱ ᱠᱚ ᱥᱛᱷᱟᱱᱤᱭᱚ ᱦᱚᱲ ᱦᱚᱸ ᱢᱮᱱᱟᱜ ᱠᱚᱣᱟ, ᱱᱩᱠᱩ ᱥᱟᱛᱮ ᱵᱟᱲᱟᱭ ᱨᱮᱱᱟᱜ ᱵᱚᱱ ᱠᱩᱨᱩᱢᱩᱴᱩᱭᱟ ᱟᱹᱠᱷᱤᱨ ᱱᱚᱣᱟ ᱜᱷᱚᱴᱚᱱᱟ ᱪᱮᱫ ᱞᱮᱠᱟᱛᱮ ᱜᱷᱚᱴᱚᱱ ᱠᱟᱱᱟ᱾ ᱯᱩᱭᱞᱩ ᱨᱮ ᱴᱨᱟᱭᱤᱵᱽ ᱴᱤᱵᱷᱤ ᱨᱮ ᱡᱚᱛᱚ ᱠᱚ ᱥᱟᱹᱜᱩᱱ ᱫᱟᱨᱟᱢ᱾ ᱡᱚᱦᱟᱨ ᱜᱮ, ᱤᱧ ᱯᱟᱦᱴᱟ ᱥᱮᱫ ᱠᱷᱚᱱ᱾ ᱤᱧ ᱫᱚ ᱜᱳᱵᱤᱱ ᱴᱩᱰᱩ, ᱟᱛᱳ ᱫᱚ ᱫᱷᱟᱱᱵᱟᱫᱽ ᱡᱮᱞᱟ, ᱱᱚᱣᱟ ᱯᱚᱥᱪᱤᱢᱤ ᱴᱩᱱᱰᱤ᱾ ᱟᱪᱪᱷᱟ᱾ ᱟᱨ ᱜᱷᱚᱴᱚᱱᱟ, ᱩᱱ ᱢᱟᱨᱟᱝ ᱜᱷᱚᱴᱚᱱᱟ ᱜᱷᱚᱴᱟᱣᱱᱟ ᱱᱚᱣᱟ ᱡᱟᱦᱟᱸ ᱩᱱ ᱢᱟᱨᱟᱝ ᱦᱚᱥᱯᱤᱴᱟᱞ ᱨᱮ, ᱟᱨ ᱱᱚᱣᱟ ᱵᱟᱵᱚᱫ ᱛᱮ ᱟᱢᱟᱜ ᱪᱮᱫ ᱞᱟᱹᱭ ᱠᱟᱱᱟ? ᱫᱮᱠᱷᱮ, ᱜᱷᱚᱴᱱᱟ ᱫᱚ ᱟᱹᱰᱤ ᱢᱟᱨᱟᱝ ᱜᱷᱚᱴᱱᱟ ᱠᱟᱱᱟ᱾ ᱵᱟᱥᱛᱚᱵ ᱨᱮ ᱱᱤᱱᱟᱹᱜ ᱱᱚᱝᱠᱟ ᱫᱚ ᱢᱟᱱᱮ ᱵᱟᱝ ᱦᱩᱭ ᱟᱠᱟᱱ ᱛᱟᱦᱮᱸ ᱯᱮᱦᱞᱮ, ᱯᱟᱹᱦᱤᱞ ᱟᱸᱡᱚᱢ ᱞᱮᱱᱟ ᱵᱚᱦᱩᱛ ᱯᱟᱦᱞᱮ ᱨᱮ, ᱟᱨ ᱱᱤᱭᱟᱹ ᱯᱷᱤᱞᱦᱟᱞ ᱨᱮᱫᱚ ᱱᱩᱱᱟᱹᱜ ᱢᱟᱨᱟᱝ ᱜᱷᱚᱴᱱᱟ ᱫᱚ ᱵᱟᱝ ᱜᱷᱚᱴᱟᱣ ᱟᱠᱟᱱ ᱛᱟᱦᱮᱸᱫ᱾ ᱟᱨ ᱵᱚᱦᱩᱛ ᱦᱤ ᱪᱤᱱᱛᱟᱹᱱᱤᱭᱚ ᱜᱷᱚᱴᱱᱟ ᱠᱟᱱᱟ ᱱᱚᱣᱟ᱾ ᱠᱮ ᱢᱟᱱᱮ ᱵᱟᱪᱪᱟ ᱢᱟᱱᱮ ᱜᱤᱛᱤᱡ ᱟᱠᱟᱫᱮ ᱜᱤᱫᱽᱨᱟᱹ, ᱦᱚᱵᱚᱨ ᱠᱷᱚᱱ ᱜᱮ ᱜᱤᱫᱽᱨᱟᱹ ᱟᱹᱛᱠᱤᱨᱚᱜ ᱠᱟᱱᱟ, ᱵᱟᱞᱮ ᱜᱤᱫᱽᱨᱟᱹ᱾ ᱱᱚᱣᱟ ᱫᱚ ᱢᱟᱱᱮ ᱪᱷᱳᱴᱟ ᱢᱳᱴᱟ ᱜᱷᱚᱴᱱᱟ ᱫᱚ ᱵᱟᱝ ᱠᱟᱱᱟ᱾ ᱟᱨ ᱡᱟᱦᱟᱸᱭ ᱠᱚ ᱟᱹᱛᱠᱤᱨ ᱠᱮᱫᱟ, ᱚᱱᱟ ᱦᱚᱸ, ᱩᱱᱠᱩᱣᱟᱜ ᱦᱚᱸ ᱛᱤᱱᱟᱹᱜ ᱦᱤᱢᱢᱚᱛ ᱢᱮᱱᱟᱜᱼᱟ ᱠᱤ ᱦᱚᱵᱚᱨ ᱠᱷᱚᱱ ᱜᱤᱫᱽᱨᱟᱹ ᱠᱚ ᱟᱹᱛᱠᱤᱨᱮᱫᱮᱭᱟ᱾ ᱟᱨ ᱤᱥᱠᱮ ᱱᱚᱣᱟ ᱯᱤᱪᱷᱮ ᱚᱱᱟ ᱱᱩᱠᱩ ᱴᱷᱮᱱ ᱟᱹᱰᱤ ᱢᱟᱨᱟᱝ ᱫᱟᱲᱮ ᱢᱮᱱᱟᱜᱼᱟ, ᱟᱹᱰᱤ ᱢᱟᱨᱟᱝ ᱛᱟᱠᱚᱛ ᱢᱮᱱᱟᱜᱼᱟ, ᱟᱹᱰᱤ ᱢᱟᱨᱟᱝ ᱥᱤᱱᱰᱤᱠᱮᱴ ᱢᱮᱱᱟᱜᱼᱟ᱾ ᱛᱚᱵᱮ ᱜᱮ ᱱᱩᱠᱩ ᱠᱚ ᱦᱤᱢᱢᱚᱛ ᱠᱟᱛᱮ ᱦᱚᱵᱚᱨ ᱜᱤᱫᱽᱨᱟᱹ ᱠᱚ ᱟᱹᱛᱠᱤᱨ ᱠᱟᱛᱮ ᱠᱚ ᱟᱹᱠᱷᱨᱤᱧ ᱠᱟᱛᱮ ᱠᱚ ᱯᱨᱚᱭᱟᱥᱮᱫ ᱛᱟᱦᱮᱸᱫ᱾ ᱟᱪᱪᱷᱟ, ᱫᱟᱫᱟ, ᱱᱚᱣᱟ ᱦᱚᱥᱯᱤᱴᱟᱞ ᱡᱟᱦᱟᱸ ᱥᱮᱛᱟ ᱛᱩᱭᱩ ᱠᱚᱦᱚᱸ ᱠᱚ ᱧᱮᱞ ᱧᱟᱢᱚᱜ ᱠᱟᱱᱟ, ᱦᱮᱸ᱾ ᱪᱤᱛᱟᱹᱨ ᱦᱚᱸ ᱱᱤᱛ ᱦᱚᱸ ᱡᱟᱦᱟᱸ ᱧᱮᱞ ᱧᱟᱢᱚᱜ ᱠᱟᱱᱟ, ᱱᱚᱣᱟ ᱵᱟᱵᱚᱫ ᱛᱮ ᱛᱤᱱᱟᱹᱜ ᱞᱟᱯᱟᱨᱣᱟᱦᱤ ᱦᱮᱱᱟᱜ? ᱡᱤ, ᱱᱚᱣᱟ ᱫᱚ ᱱᱚᱰᱮᱱᱟᱜ ᱦᱚᱥᱯᱤᱴᱟᱞ ᱯᱨᱚᱵᱚᱱᱫᱷᱚᱠᱟᱜ ᱵᱚᱦᱩᱛ ᱢᱟᱨᱟᱝ ᱞᱟᱯᱟᱨᱣᱟᱦᱤ ᱠᱟᱱᱟ᱾ ᱟᱵᱚ ᱟᱠᱷᱵᱟᱨ ᱢᱟᱫᱽᱫᱷᱚᱢ ᱛᱮ ᱪᱮ ᱱᱤᱭᱩᱡᱽ ᱢᱟᱫᱽᱫᱷᱚᱢ ᱛᱮᱵᱚᱱ ᱧᱮᱞᱟ, ᱱᱚᱣᱟ ᱦᱚᱥᱯᱤᱴᱟᱞ ᱨᱮ ᱥᱮᱛᱟ ᱠᱚᱦᱚᱸ ᱛᱩᱭᱩ ᱠᱚᱦᱚᱸ ᱠᱚ ᱵᱚᱞᱚᱜ ᱛᱟᱦᱮᱸᱫ᱾ ᱟᱨ ᱡᱟᱵ ᱵᱩᱡᱽ ᱫᱟᱲᱮᱭᱟᱜ ᱟᱢ, ᱛᱩᱭᱩ ᱥᱮᱛᱟ ᱠᱚ ᱵᱚᱞᱚᱜᱼᱟ, ᱩᱱᱠᱩ ᱵᱟᱠᱚ ᱨᱚᱠᱟᱣ ᱫᱟᱲᱮᱭᱟᱠᱚᱣᱟ, ᱛᱚ ᱠᱩᱢᱵᱽᱲᱩ ᱢᱟᱛᱚ ᱯᱩᱨᱟᱹ ᱥᱟᱹᱛᱤᱨ ᱫᱤᱢᱟᱜᱽ ᱛᱮᱠᱚ ᱵᱚᱞᱚᱜᱼᱟ᱾ ᱦᱮᱸ ᱛᱚ ᱥᱟᱹᱛᱤᱨ ᱫᱤᱢᱟᱜᱽ ᱛᱮ ᱠᱩᱢᱵᱽᱲᱩ ᱠᱚ ᱵᱚᱞᱚᱜᱼᱟ᱾ ᱛᱚ ᱱᱤᱥᱪᱤᱛ ᱨᱩᱯ ᱛᱮ ᱩᱱᱠᱩ ᱫᱚ ᱢᱟᱱᱮ ᱦᱚᱥᱯᱤᱴᱟᱞᱟᱜ ᱱᱚᱣᱟ, ᱢᱟᱱᱮ ᱦᱚᱥᱯᱤᱴᱟᱞ ᱯᱨᱚᱵᱚᱱᱫᱷᱚᱠᱟᱜ ᱱᱚᱣᱟ ᱵᱚᱦᱩᱛ ᱢᱟᱨᱟᱝ ᱞᱟᱯᱟᱨᱣᱟᱦᱤ ᱠᱟᱱᱟ᱾ ᱟᱨ ᱛᱮᱦᱮᱧ ᱵᱚᱱ ᱧᱮᱞ ᱠᱮᱫᱟ, ᱱᱚᱣᱟ ᱞᱟᱯᱟᱨᱣᱟᱦᱤ ᱨᱮᱱᱟᱜ ᱯᱚᱨᱤᱱᱟᱢ, ᱢᱤᱫᱴᱮᱱ ᱟᱵᱚ ᱛᱟᱞᱟ ᱠᱷᱚᱱ ᱢᱤᱫᱴᱮᱱ ᱜᱤᱫᱽᱨᱟᱹ, ᱟᱵᱚᱨᱮᱱ ᱜᱤᱫᱽᱨᱟᱹ, ᱢᱤᱫᱴᱮᱱ ᱟᱵᱚᱨᱮᱱ ᱵᱟᱞᱮ ᱜᱤᱫᱽᱨᱟᱹ ᱠᱚ ᱟᱹᱛᱠᱤᱨ ᱠᱮᱫᱮᱭᱟ᱾ ᱟᱹᱰᱤ ᱞᱟᱡᱟᱣ ᱯᱟᱲᱟ ᱱᱚᱣᱟ ᱢᱟᱱᱮ ᱦᱚᱥᱯᱤᱴᱟᱞ ᱯᱨᱚᱵᱚᱱᱫᱷᱚᱠᱟᱜ ᱱᱚᱣᱟ ᱫᱚ ᱢᱤᱫᱴᱮᱱ ᱥᱟᱨᱟᱢ ᱛᱮ, ᱡᱟᱦᱟᱸ ᱫᱚ ᱠᱚ ᱢᱮᱱᱟ ᱰᱷᱟᱹᱠᱱᱤ ᱯᱟᱹᱱᱤ ᱨᱮ ᱰᱩᱵᱩᱡ ᱠᱟᱛᱮ ᱜᱚᱡᱚᱜ ᱞᱮᱠᱟᱱ ᱠᱟᱛᱷᱟ ᱠᱟᱱ ᱛᱟᱠᱚᱣᱟ᱾ ᱥᱣᱟᱥᱛᱷ ᱵᱤᱵᱷᱟᱜᱽ ᱨᱮ ᱛᱤᱱᱟᱹᱜ ᱤᱭᱟᱹ ᱞᱮᱠᱟᱢ ᱧᱮᱞ ᱮᱫᱟ ᱱᱤᱛᱚᱜ? ᱡᱟᱦᱟᱸ ᱢᱚᱱᱛᱨᱤ ᱢᱮᱱᱫᱟ ᱠᱤ ᱟᱹᱰᱤ ᱢᱚᱡᱽ ᱠᱟᱹᱢᱤ ᱦᱩᱭᱩᱜ ᱠᱟᱱᱟ ᱱᱚᱣᱟ᱾ ᱫᱮᱠᱷᱮ, ᱠᱟᱹᱦᱤ ᱱᱟ ᱠᱟᱹᱦᱤ ᱱᱚᱣᱟ ᱫᱚ ᱢᱟᱱᱮ ᱢᱤᱫᱴᱮᱱ ᱨᱚᱲ ᱨᱮᱱᱟᱜ ᱠᱟᱱᱟ᱾ ᱟᱨ ᱵᱟᱥᱛᱚᱵᱤᱠ ᱨᱮ ᱡᱟᱦᱟᱸᱴᱟᱜ ᱞᱟᱛᱟᱨ ᱨᱮᱵᱚᱱ ᱦᱤᱡᱩᱜ ᱠᱟᱱᱟ, ᱯᱷᱮᱰ ᱨᱮ ᱡᱟᱦᱟᱸᱴᱟᱜ ᱵᱚᱱ ᱡᱟᱢᱤᱱ ᱨᱮᱵᱚᱱ ᱦᱤᱡᱩᱜ ᱠᱟᱱᱟ, ᱚᱱᱠᱟ ᱡᱩᱫᱤ ᱛᱟᱦᱮᱸ ᱠᱚᱜᱼᱟ, ᱚᱱᱠᱟ ᱡᱩᱫᱤ ᱛᱟᱦᱮᱸ ᱠᱚᱜᱼᱟ, ᱱᱚᱰᱮᱱᱟᱜ ᱵᱤᱫᱷᱤ ᱵᱮᱵᱚᱥᱛᱷᱟ ᱪᱩᱥᱛ ᱫᱩᱨᱩᱥᱛ ᱛᱟᱦᱮᱸ ᱠᱚᱜᱼᱟ, ᱦᱮᱸ ᱥᱮ, ᱪᱚᱞᱚ ᱜᱤᱫᱽᱨᱟᱹ ᱧᱟᱢ ᱮᱱᱟ, ᱟᱞᱟᱜᱽ ᱪᱤᱡᱽ ᱦᱮ ᱠᱤ 24 ᱜᱷᱚᱱᱴᱟ, 12 ᱜᱷᱚᱱᱴᱟ ᱨᱮ ᱧᱟᱢ ᱮᱱᱟ, ᱞᱮᱠᱤᱱ ᱢᱤᱫᱴᱮᱱ ᱵᱟᱹᱲᱩ ᱢᱟᱨᱟᱝ ᱥᱚᱢᱚᱥᱥᱟ ᱠᱤ ᱠᱩᱢᱵᱽᱲᱩᱭᱮᱱᱟ ᱪᱤᱠᱟᱹᱛᱮ, ᱱᱚᱣᱟ ᱢᱤᱫᱴᱮᱱ ᱠᱚᱥᱪᱮᱱ ᱢᱟᱨᱠ ᱱᱚᱰᱮ ᱠᱷᱟᱲᱟᱜ ᱠᱟᱱᱟ᱾ ᱟᱨ ᱡᱮ ᱦᱤᱥᱟᱹᱵ ᱦᱩᱭᱩᱜ ᱪᱟᱦᱮ, ᱡᱮ ᱦᱤᱥᱟᱹᱵ ᱢᱟᱱᱮ ᱧᱮᱞᱚᱜ ᱠᱟᱱᱟ ᱢᱤᱰᱤᱭᱟ ᱨᱮ, ᱚᱱᱠᱟ ᱚᱱᱟ ᱦᱤᱥᱟᱹᱵ ᱱᱚᱰᱮ ᱵᱟᱝ, ᱡᱟᱢᱤᱱ ᱨᱮ ᱵᱟᱹᱱᱩᱜᱼᱟ᱾ ᱚᱱᱠᱟ ᱛᱟᱦᱮᱸ ᱞᱮᱱ ᱠᱷᱟᱱ ᱫᱚ ᱱᱤᱱ ᱢᱟᱨᱟᱝ ᱜᱷᱚᱴᱱᱟ ᱵᱟᱝ ᱦᱩᱭ ᱠᱚᱜᱼᱟ᱾ ᱪᱮᱫ ᱢᱟᱝ ᱫᱟ ᱥᱚᱨᱠᱟᱨ ᱴᱷᱮᱱ? ᱥᱚᱨᱠᱟᱨ ᱴᱷᱮᱱ ᱢᱟᱝ ᱫᱚ ᱱᱤᱭᱟᱹ ᱜᱮ ᱢᱮᱱᱟᱜᱼᱟ ᱠᱤ ᱡᱟᱦᱟᱸ ᱨᱮᱜᱮ ᱱᱚᱝᱠᱟᱱᱟᱜ ᱜᱷᱚᱴᱱᱟ ᱦᱩᱭ ᱠᱟᱱᱟ, ᱚᱱᱠᱟ ᱡᱩᱫᱤ ᱫᱳᱥᱤ ᱡᱟᱦᱟᱸᱭ ᱠᱚ ᱠᱟᱱᱟ ᱠᱚ, ᱚᱱᱠᱟ ᱜᱷᱚᱴᱱᱟ ᱢᱟᱛᱚ ᱥᱚᱵᱥᱮ ᱯᱮᱦᱞᱮ ᱱᱚᱝᱠᱟᱱ ᱜᱷᱚᱴᱱᱟ ᱵᱟᱝ ᱦᱩᱭᱩᱜ ᱢᱟ᱾ ᱟᱨ ᱡᱩᱫᱤ ᱱᱚᱣᱟ ᱱᱤᱛᱚᱜ ᱱᱚᱰᱮ ᱡᱟᱦᱟᱸ ᱜᱷᱚᱴᱱᱟ ᱦᱩᱭᱱᱟ, ᱡᱟᱦᱟᱸᱭ ᱜᱤᱫᱽᱨᱟᱹ ᱠᱚ ᱟᱹᱛᱠᱤᱨ ᱠᱮᱫᱮ, ᱩᱱᱠᱩ ᱠᱩᱢᱵᱽᱲᱩ ᱠᱚ ᱥᱟᱵᱚᱜ ᱢᱟ, ᱩᱱᱠᱩ ᱯᱚᱨᱫᱟ ᱯᱷᱟᱥ ᱦᱩᱭᱩᱜ ᱪᱟᱠᱚ ᱢᱟ᱾ ᱱᱚᱣᱟ ᱯᱤᱪᱷᱮ ᱨᱮ ᱚᱠᱚᱭ ᱠᱚᱣᱟᱜ ᱦᱟᱛ ᱢᱮᱱᱟᱜᱼᱟ, ᱛᱤᱱᱟᱹᱜ ᱞᱟᱢᱵᱟ ᱦᱟᱛ ᱢᱮᱱᱟᱜᱼᱟ, ᱛᱤᱱᱟᱹᱜ ᱵᱟᱲᱟ ᱥᱤᱱᱰᱤᱠᱮᱴ ᱢᱮᱱᱟᱜᱼᱟ, ᱱᱚᱣᱟ ᱯᱚᱨᱫᱟ ᱯᱷᱟᱥ ᱦᱩᱭᱩᱜ ᱢᱟ ᱟᱨ ᱩᱱᱠᱩ ᱥᱟᱡᱟ ᱠᱚ ᱧᱟᱢ ᱢᱟ᱾ ᱱᱩᱭ ᱡᱟᱦᱟᱸ ᱛᱤᱱᱟᱹᱜ ᱫᱤᱱ ᱨᱮᱱ ᱜᱤᱫᱽᱨᱟᱹ ᱠᱟᱱᱟᱭ ᱱᱩᱭ ᱫᱚ? ᱱᱩᱭ ᱫᱚ ᱛᱤᱦᱤᱧ ᱮ ᱦᱩᱭᱱᱟ, 25 ᱛᱟᱹᱨᱤᱠᱷ ᱮ ᱦᱩᱭ ᱠᱟᱱᱟᱭ᱾ ᱛᱤᱱᱟᱹᱜ ᱫᱤᱱ ᱮ ᱦᱩᱭᱱᱟ ᱛᱤᱦᱤᱧ? ᱟᱨ ᱪᱮᱫ ᱞᱮᱠᱟ ᱠᱟᱛᱮ ᱡᱟᱦᱟᱸᱭ ᱜᱤᱫᱽᱨᱟᱹ ᱠᱚ ᱟᱹᱠᱤᱨ ᱠᱮᱫᱮᱭᱟ ᱦᱟᱸᱜ? ᱢᱮᱰᱟᱢ ᱢᱮᱱ ᱠᱟᱛᱮ ᱰᱟᱠᱛᱚᱨ ᱵᱚᱞᱮ ᱡᱟᱸᱪ ᱢᱮᱱᱛᱮ ᱠᱚ ᱤᱫᱤ ᱞᱮᱫᱮᱭᱟ ᱠᱚ, ᱚᱱᱟ ᱢᱮᱱ ᱠᱟᱛᱮ ᱠᱚ ᱤᱫᱤ ᱞᱮᱫᱮᱭᱟ ᱠᱚ᱾ ᱟᱨ ᱱᱚᱜᱼᱚᱭ ᱵᱚᱞᱮ 30 ᱜᱷᱚᱱᱴᱟ ᱵᱟᱫ ᱱᱚᱜᱼᱚᱭ ᱵᱚᱞᱮ ᱧᱟᱢ ᱠᱮᱫᱮᱭᱟ ᱛᱤᱦᱤᱧ᱾ ᱟᱫᱚ ᱚᱠᱟᱨᱮ ᱛᱟᱦᱮᱸ ᱠᱟᱱᱟᱭ, ᱪᱤᱠᱟ ᱠᱟᱛᱮ ᱦᱮᱡ ᱮᱱᱟ, ᱚᱱᱟ ᱜᱮᱛᱚ ᱱᱤᱛᱚᱜ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱪᱤᱠᱟᱛᱮ ᱜᱤᱫᱽᱨᱟᱹ ᱦᱮᱡ ᱮᱱᱟ? ᱛᱟᱲᱟᱢ ᱠᱟᱛᱮ ᱛᱚ ᱵᱟᱭ ᱪᱟᱞᱟᱣ ᱞᱮᱱᱟ, ᱟᱨ ᱛᱚ ᱛᱟᱲᱟᱢ ᱠᱟᱛᱮ ᱜᱮ ᱜᱤᱫᱽᱨᱟᱹ ᱫᱚ ᱦᱮᱡ ᱮᱱᱟ᱾ ᱟᱫᱚ ᱚᱱᱟ ᱱᱤᱛᱚᱜ ᱤᱧ ᱫᱚᱧ ᱵᱩᱡᱽ ᱨᱮᱱᱟᱜ ᱥᱟᱱᱟᱧ ᱠᱟᱱᱟ ᱵᱚᱞᱮ, ᱪᱮᱫ ᱞᱮᱠᱟᱱᱟᱜ ᱮ ᱤᱫᱤ ᱞᱮᱫᱮᱭᱟ ᱵᱚᱞᱮ, ᱩᱱᱤ ᱧᱮᱞ ᱥᱟᱱᱟᱭᱮᱫᱤᱧ ᱠᱟᱱᱟ᱾ ᱱᱚᱣᱟ ᱦᱚᱥᱯᱤᱴᱟᱞ ᱵᱟᱨᱮᱛᱮ ᱪᱮᱫ ᱮᱢ ᱢᱮᱱᱟ ᱱᱚᱣᱟ? ᱱᱚᱣᱟ ᱦᱚᱥᱯᱤᱴᱟᱞ ᱵᱟᱨᱮ ᱛᱮᱫᱚ ᱪᱮᱫ ᱤᱧ ᱢᱮᱱᱟ ᱵᱚᱞᱮ, ᱥᱩᱫᱷᱟᱹᱨᱚᱜ ᱪᱟᱹᱦᱤ ᱵᱚᱞᱮ, ᱟᱨ ᱱᱤᱝᱠᱟᱹ ᱵᱟᱝ ᱦᱩᱭᱩᱜ ᱪᱟᱹᱦᱤ᱾ ᱟᱨ ᱵᱟᱠᱷᱟᱡ ᱫᱚ ᱱᱤᱛᱚᱜ ᱫᱚ ᱱᱚᱝᱠᱟ ᱜᱮ ᱦᱩᱭᱩᱜ ᱛᱮᱜᱮ ᱛᱟᱦᱮᱱ ᱠᱷᱟᱡ ᱫᱚ ᱱᱚᱝᱠᱟ ᱫᱚ ᱵᱟᱝ ᱡᱩᱛᱩᱜᱼᱟ ᱛᱚ, ᱱᱚᱣᱟ ᱫᱚ ᱥᱩᱫᱷᱟᱹᱨ ᱦᱩᱭᱩᱜ ᱜᱮᱭᱟ᱾ ᱪᱮᱫ ᱢᱟᱱ ᱥᱚᱨᱠᱟᱨ ᱴᱷᱮᱱ ᱠᱷᱚᱱ ᱟᱨ ᱪᱮᱫ ᱠᱟᱹᱲᱤ ᱥᱟᱡᱟ ᱞᱟᱹᱜᱤᱫ ᱪᱮᱫ ᱢᱟᱝ ᱫᱟ? ᱠᱟᱹᱲᱤ ᱥᱮ ᱠᱟᱹᱲᱤ ᱥᱟᱡᱟ ᱫᱚ ᱪᱮᱫ ᱵᱚᱞᱮ, ᱡᱟᱦᱟᱸᱭ ᱱᱚᱝᱠᱟ ᱠᱚ ᱠᱟᱹᱢᱤᱭᱮᱫᱟ ᱩᱱᱠᱩ ᱫᱚ ᱥᱟᱡᱟ ᱜᱮᱵᱚᱱ ᱮᱢᱟ ᱠᱚᱣᱟ᱾ ᱫᱤᱫᱤ, ᱟᱢᱟᱜ ᱧᱩᱛᱩᱢ ᱫᱚ? ᱤᱧᱟᱹᱜ ᱧᱩᱛᱩᱢ ᱛᱤᱧ ᱢᱤᱱᱟ ᱦᱮᱢᱵᱨᱚᱢ᱾ ᱟᱨ ᱴᱩᱱᱰᱤ 4 ᱠᱷᱚᱱ ᱡᱤᱞᱟ ᱯᱚᱨᱤᱥᱚᱫ ᱦᱚᱸ ᱠᱟᱹᱱᱟᱹᱧ, ᱟᱨ ᱟᱵᱚ ᱡᱷᱟᱲᱠᱷᱚᱸᱰ ᱢᱩᱠᱛᱤ ᱢᱳᱨᱪᱟ ᱨᱮᱱ ᱡᱤᱞᱟ ᱢᱚᱦᱤᱞᱟ ᱢᱳᱨᱪᱟ ᱨᱮᱱ ᱚᱫᱷᱭᱚᱠᱥ ᱦᱚᱸ ᱠᱟᱹᱱᱟᱹᱧ᱾ ᱟᱪᱪᱷᱟ, ᱡᱟᱦᱟᱸ ᱱᱚᱣᱟ ᱦᱚᱥᱯᱤᱴᱟᱞ ᱨᱮ, ᱥᱚᱨᱠᱟᱨ ᱦᱚᱥᱯᱤᱴᱟᱞ ᱨᱮ ᱩᱱ ᱢᱟᱨᱟᱝ ᱩᱱᱟᱹᱜ ᱞᱟᱯᱨᱣᱟᱦᱤ ᱧᱮᱞᱟ, ᱱᱚᱣᱟ ᱵᱮᱯᱟᱨ ᱛᱮ ᱟᱢᱟᱜ ᱪᱮᱫ? ᱱᱚᱣᱟ ᱫᱚ ᱦᱚᱥᱯᱤᱴᱟᱞ ᱯᱨᱚᱵᱚᱱᱫᱷᱚᱠ ᱡᱟᱦᱟᱸ ᱠᱟᱱᱟᱭ, ᱩᱱᱤᱭᱟᱜ ᱞᱟᱯᱨᱣᱟᱦᱤ ᱠᱟᱱᱟᱭ, ᱡᱟᱦᱟᱸ ᱫᱚ ᱵᱤᱫᱷᱤ ᱵᱮᱵᱚᱥᱛᱷᱟ ᱥᱟᱹᱦᱤ ᱰᱷᱚᱝ ᱛᱮ ᱵᱟᱭ ᱧᱮᱞᱮᱜᱼᱟ᱾ ᱟᱨ ᱛᱤᱦᱤᱧ ᱫᱚ ᱟᱨᱦᱚᱸ ᱪᱮᱱᱮᱞ ᱢᱟᱫᱽᱫᱷᱚᱢ ᱛᱮᱯᱮ ᱟᱸᱡᱚᱢᱮᱫ ᱜᱮᱭᱟ, ᱟᱭᱟᱜ ᱠᱟᱛᱷᱟᱭ ᱫᱚᱦᱚᱭᱮᱫᱟ ᱠᱤ ᱱᱚᱰᱮ ᱫᱚ ᱢᱟᱱᱮ ᱜᱟᱨᱰ ᱨᱮᱭᱟᱜ ᱠᱟᱹᱢᱤ ᱦᱮᱱᱟᱜᱼᱟ᱾ ᱞᱮᱠᱤᱱ ᱤᱧ ᱱᱚᱣᱟᱧ ᱢᱮᱱ ᱦᱚᱪᱚᱭᱮᱫᱟ ᱥᱮ ᱛᱤᱦᱤᱧ ᱢᱤᱫᱴᱮᱡ ᱜᱤᱫᱽᱨᱟᱹᱭ ᱟᱫ ᱮᱱᱛᱮ ᱜᱟᱨᱰ ᱨᱮᱱᱟᱜ ᱠᱟᱹᱢᱤ ᱭᱟ ᱟᱭᱟᱜ ᱢᱟᱱᱮ ᱠᱟᱹᱢᱤ ᱠᱚᱢᱡᱳᱨᱤ ᱞᱟᱹᱭ ᱮᱫᱟᱭ ᱥᱮ ᱱᱚᱣᱟ ᱠᱚ ᱦᱚᱥᱯᱤᱴᱟᱞ ᱨᱮ ᱱᱚᱣᱟ ᱠᱚᱢᱡᱳᱨᱤ ᱦᱮᱱᱟᱜᱼᱟ᱾ ᱱᱚᱣᱟ ᱠᱷᱚᱡ ᱞᱟᱦᱟ ᱢᱟᱲᱟᱝ ᱨᱮᱦᱚᱸ ᱛᱚ ᱱᱚᱣᱟ ᱠᱟᱛᱷᱟᱭ ᱨᱟᱠᱟᱵ ᱫᱟᱲᱮ ᱠᱮᱭᱟ, ᱞᱮᱠᱤᱱ ᱠᱟᱹᱦᱤ ᱱᱟ ᱠᱟᱹᱦᱤ ᱱᱚᱣᱟ ᱫᱚ ᱯᱨᱚᱵᱚᱱᱫᱷᱚᱠ ᱨᱮᱱᱟᱜ ᱜᱮ ᱞᱟᱯᱨᱣᱟᱦᱤ ᱠᱟᱱᱟ᱾ ᱟᱨ ᱱᱚᱣᱟ ᱠᱷᱚᱡ ᱯᱮᱦᱞᱮ ᱦᱚᱸ ᱱᱚᱝᱠᱟ ᱠᱟᱱᱰ ᱦᱩᱭ ᱞᱮᱱᱟ᱾ ᱟᱨ ᱱᱚᱣᱟ ᱜᱮ ᱟᱨᱫᱟᱥ ᱦᱮᱱᱟᱜᱼᱟ ᱥᱮ ᱦᱤᱡᱩᱜ ᱟᱠᱟᱱ ᱥᱚᱢᱚᱭ ᱱᱚᱝᱠᱟᱱ ᱠᱟᱱᱰ ᱟᱞᱚ ᱦᱩᱭᱩᱜ ᱢᱟ, ᱟᱨ ᱱᱚᱣᱟ ᱨᱮᱱᱟᱜ ᱜᱮ ᱢᱟᱝ ᱞᱮ ᱫᱚᱦᱚᱭᱮᱫᱟ᱾ ᱟᱨ ᱡᱟᱦᱟᱸ ᱱᱚᱣᱟ ᱜᱷᱚᱴᱱᱟ ᱟᱧᱡᱟᱢ ᱠᱚ ᱮᱢ ᱟᱠᱟᱫᱼᱟ, ᱩᱱᱠᱩ ᱯᱟᱨᱫᱚᱨᱥᱤᱠ ᱨᱩᱯ ᱛᱮ ᱱᱚᱰᱮ ᱦᱤᱡᱩᱜᱚᱜ ᱪᱟᱹᱦᱤ ᱟᱨ ᱩᱱᱠᱩ ᱠᱟᱹᱲᱤ ᱥᱮ ᱠᱟᱹᱲᱤ ᱥᱟᱡᱟ᱾ ᱱᱚᱣᱟ ᱡᱟᱦᱟᱸ ᱠᱚ ᱞᱟᱹᱭ ᱟᱸᱡᱚᱢᱟᱫ ᱵᱚᱱ ᱠᱤ ᱡᱟᱦᱟᱸ ᱜᱤᱫᱽᱨᱟᱹ ᱱᱟᱦᱟᱜ ᱦᱚᱞᱟ ᱦᱟᱸᱜ ᱡᱟᱦᱟᱸᱭ ᱠᱚ ᱠᱩᱢᱵᱽᱲᱩ ᱞᱮᱫᱮ ᱦᱟᱸᱜ, ᱩᱱᱤ ᱫᱚ ᱯᱷᱤᱞᱦᱟᱞ ᱜᱤᱨᱟᱯᱛᱟᱨᱤ ᱫᱚ ᱦᱩᱭ ᱠᱟᱱᱟ ᱦᱟᱸᱜ᱾ ᱱᱤᱛᱚᱜ ᱡᱟᱦᱟᱸ ᱚᱸᱰᱮᱱᱤᱡ ᱥᱩᱯᱨᱤᱱᱴᱮᱱᱰᱮᱱᱴ ᱡᱟᱦᱟᱸᱭ ᱮᱥᱯᱤ ᱥᱟᱦᱮᱵᱽ ᱠᱟᱱᱟ ᱦᱟᱸᱜ, ᱱᱩᱭ ᱡᱟᱦᱟᱸ ᱩᱱᱟᱹᱜ ᱯᱩᱥᱴᱤ ᱦᱟᱸᱜ ᱵᱟᱭ ᱤᱭᱟᱹᱣ ᱠᱟᱫᱟ ᱠᱤ ᱢᱟᱱ ᱞᱤᱭᱟ ᱪᱮᱫ ᱞᱮᱠᱟ ᱛᱮᱠᱚ ᱠᱩᱢᱵᱽᱲᱩ ᱠᱟᱫᱟ᱾ ᱱᱤᱛᱚᱜ ᱡᱟᱸᱪ ᱯᱟᱲᱛᱟᱞ ᱪᱟᱞᱟᱜ ᱠᱟᱱᱟ ᱟᱨ ᱡᱟᱦᱟᱸᱭ ᱫᱳᱥᱤ ᱠᱟᱱᱟ ᱦᱟᱸᱜ, ᱱᱩᱭ ᱦᱤᱨᱟᱥᱟᱛ ᱨᱮᱠᱚ ᱦᱟᱸᱜ ᱠᱚ ᱦᱟᱛᱟᱣ ᱠᱟᱫᱮᱭᱟ ᱦᱟᱸᱜ᱾ ᱟᱨ ᱱᱚᱣᱟ ᱱᱚᱰᱮᱱ ᱠᱚ ᱦᱚᱲᱟᱜ ᱡᱟᱦᱟᱸ ᱠᱚ ᱚᱵᱷᱤᱡᱳᱜᱽ ᱢᱟ ᱟᱹᱰᱤ ᱢᱟᱨᱟᱝ ᱠᱚ ᱨᱟᱠᱟᱵ ᱠᱟᱫᱟ, ᱡᱟᱦᱟᱸ ᱱᱤᱛᱚᱜ ᱫᱚ ᱥᱮᱛᱟ ᱯᱩᱥᱤ ᱱᱚᱣᱟ ᱦᱚᱥᱯᱤᱴᱟᱞ ᱨᱮ ᱱᱤᱛ ᱦᱚᱸ ᱵᱚᱞᱚᱜ ᱛᱮᱜᱮ ᱢᱮᱱᱟᱜ ᱠᱚᱣᱟ᱾ ᱠᱟᱹᱦᱤ ᱱᱟ ᱠᱟᱹᱦᱤ ᱟᱞᱮ ᱢᱤᱰᱤᱭᱟ ᱥᱟᱢᱟᱝ ᱨᱮᱜᱮ ᱱᱤᱛᱚᱜ ᱥᱮᱛᱟ ᱦᱚᱸ ᱩᱭᱩᱝ ᱞᱮᱫᱟ᱾ ᱢᱤᱫᱴᱮᱱ ᱟᱹᱰᱤ ᱫᱩᱨᱵᱷᱟᱜᱽ ᱨᱮᱱᱟᱜ ᱡᱟᱦᱟᱸ ᱥᱣᱟᱥᱛᱷ ᱵᱤᱵᱷᱟᱜᱽ ᱨᱮᱱᱟᱜ ᱠᱟᱱᱟ ᱞᱟᱯᱚᱨᱣᱟᱦᱤ, ᱟᱹᱰᱤ ᱪᱤᱛᱟᱹᱨ ᱱᱚᱣᱟ ᱟᱹᱰᱤ ᱥᱟᱢᱱᱮ ᱱᱚᱣᱟ ᱧᱮᱞᱚᱜ ᱠᱟᱱᱟ ᱦᱟᱸᱜ᱾ ᱟᱨ ᱱᱚᱣᱟ ᱵᱟᱵᱚᱫ ᱛᱮ ᱡᱟᱦᱟᱸ ᱱᱚᱰᱮ ᱠᱚ ᱥᱛᱷᱟᱱᱤᱭᱚ ᱦᱚᱲ ᱡᱟᱦᱟᱸ ᱠᱚ ᱞᱟᱹᱭ ᱠᱮᱫᱟ ᱠᱤ ᱱᱚᱣᱟ ᱢᱟᱱ ᱞᱤᱭᱟ ᱱᱚᱣᱟ ᱦᱚᱥᱯᱤᱴᱟᱞ ᱨᱮ ᱱᱚᱣᱟ ᱠᱷᱚᱡ 2021 ᱞᱟᱜᱽᱵᱷᱟᱜᱽ ᱱᱚᱝᱠᱟ ᱜᱮ ᱜᱷᱚᱴᱱᱟ ᱢᱤᱫᱴᱮᱱ ᱜᱷᱟᱴᱤᱛ ᱞᱮᱱᱟ, ᱵᱟᱨᱟᱵᱚᱨ ᱱᱚᱝᱠᱟᱱᱟᱜ ᱜᱷᱚᱴᱱᱟ ᱜᱷᱟᱴᱤᱛ ᱛᱮᱜᱮ ᱛᱟᱦᱮᱱᱚᱜ ᱠᱟᱱᱟ᱾ ᱟᱨ ᱱᱩᱭ ᱡᱟᱦᱟᱸ ᱜᱤᱫᱽᱨᱟᱹ ᱠᱚ ᱟᱹᱠᱤᱞ ᱠᱟᱱ ᱛᱟᱦᱮᱸᱱ, ᱱᱩᱭ ᱫᱚ ᱢᱤᱫᱴᱮᱱ ᱥᱟᱱᱛᱟᱞ ᱠᱚᱲᱟ ᱜᱤᱫᱽᱨᱟᱹ ᱛᱟᱦᱮᱸ ᱞᱮᱱᱟ᱾ ᱠᱟᱹᱦᱤ ᱱᱟ ᱠᱟᱹᱦᱤ ᱢᱤᱫᱴᱮᱱ ᱥᱟᱡᱤᱥ ᱠᱮ ᱛᱟᱦᱮᱛ ᱡᱟᱦᱟᱸ ᱱᱚᱰᱮᱱ ᱠᱚ ᱥᱛᱷᱟᱱᱤᱭᱚ ᱦᱚᱲ ᱠᱚ ᱞᱟᱹᱭᱮᱫ ᱠᱟᱱᱟ ᱠᱤ ᱥᱟᱡᱤᱥ ᱠᱮ ᱛᱟᱦᱮᱛ ᱱᱩᱭ ᱫᱚ ᱢᱤᱫᱴᱮᱱ ᱟᱹᱫᱤᱵᱟᱹᱥᱤ ᱠᱚᱲᱟ ᱜᱤᱫᱽᱨᱟᱹ ᱠᱟᱱᱟᱭ, ᱱᱩᱠᱩ ᱦᱚᱲ ᱩᱱᱟᱹᱜ ᱨᱮᱸᱜᱮᱡ ᱜᱮᱭᱟ ᱠᱚ, ᱱᱟᱪᱟᱨ ᱜᱮᱭᱟ ᱠᱚ, ᱠᱟᱹᱦᱤ ᱱᱟ ᱠᱟᱹᱦᱤ ᱚᱱᱟ ᱤᱠᱟᱹᱛᱮ ᱱᱩᱭ ᱜᱤᱫᱽᱨᱟᱹ ᱠᱚ ᱟᱹᱠᱤᱞ ᱠᱟᱱ ᱛᱟᱦᱮᱱᱟ᱾ ᱫᱷᱟᱱᱵᱟᱫᱽ ᱠᱷᱚᱡ ᱤᱧ ᱜᱮ ᱟᱥᱚᱠ ᱴᱩᱰᱩ, ᱴᱨᱟᱭᱤᱵᱽ ᱴᱤᱵᱷᱤ᱾